Hey guys, welcome back to my new vlog. Hello ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱮᱥ ᱨᱮᱜᱮ ᱢᱮᱱᱟᱜ ᱯᱮᱭᱟ᱾ ᱟᱨ ᱱᱤᱛᱚᱜ ᱤᱧ ᱥᱟᱯᱲᱟᱣ ᱟᱠᱟᱱᱟ ᱯᱟᱛᱨᱟ ᱟᱹᱛᱩ ᱪᱟᱞᱟᱜ ᱞᱟᱹᱜᱤᱫ᱾ ᱛᱚ ᱪᱚᱞᱚ ᱱᱟᱦᱟᱜ ᱤᱧ ᱫᱮᱠᱷᱟᱣ ᱟᱯᱮ ᱠᱟᱱᱟ ᱪᱮᱫ ᱞᱮᱠᱟᱱᱟ ᱦᱚᱨ ᱦᱚᱨ ᱛᱮ ᱪᱮᱫ ᱠᱚ ᱧᱟᱢᱚᱜ ᱠᱟᱱᱟ ᱥᱮ ᱵᱟᱝᱟ᱾ ᱛᱚ ᱪᱚᱞᱚ ᱯᱟᱛᱨᱟ ᱟᱹᱛᱩ ᱵᱚᱱ ᱪᱟᱞᱟᱜᱼᱟ ᱱᱤᱛᱚᱝ ᱫᱚ᱾ ᱟᱨ ᱪᱚᱞᱚ ᱛᱚᱵᱮ ᱪᱟᱞᱟᱣ ᱞᱮᱱ ᱜᱮ᱾ ᱛᱤᱱᱟᱹᱜ ᱥᱟᱺᱜᱤᱧᱟ ᱱᱟᱦᱟᱜ, ᱪᱚᱞᱚ ᱛᱚᱵᱮ ᱵᱚᱱ ᱪᱟᱞᱟᱣ ᱞᱮᱱ ᱜᱮ᱾ ᱛᱮᱦᱮᱧ ᱫᱚ ᱯᱟᱛᱨᱟ ᱟᱹᱛᱩ ᱨᱮᱭᱟᱜ ᱤᱧᱟᱹᱜ ᱯᱷᱟᱥᱴ ᱵᱷᱤᱡᱤᱴ ᱠᱟᱱᱟ, ᱯᱮᱦᱞᱤ ᱵᱟᱨ᱾ ᱟᱹᱰᱤ ᱮᱠᱥᱟᱭᱴᱮᱰ ᱜᱮ ᱵᱩᱡᱷᱟᱹᱜ ᱠᱟᱱᱟ᱾ ᱱᱤᱛᱚᱜ ᱪᱟᱞᱟᱣ ᱠᱟᱱᱟᱞᱮ, ᱱᱤᱛᱚᱜ ᱚᱰᱚᱠ ᱟᱠᱟᱱᱟᱞᱮ᱾ ᱟᱨ ᱞᱟᱹᱭᱟ ᱠᱚ 40 ᱠᱤᱞᱳᱢᱤᱴᱟᱨ ᱦᱩᱭᱩᱜᱼᱟ᱾ ᱛᱚ ᱪᱚᱞᱚ ᱵᱚᱱ ᱧᱮᱞᱮᱫ ᱜᱮᱭᱟ ᱱᱟᱦᱟᱜ ᱛᱤᱱᱟᱹᱜ ᱡᱷᱟᱹᱞ ᱠᱟᱱᱟ᱾ ᱟᱨ ᱱᱚᱜᱼᱚᱭ ᱥᱮᱴᱮᱨ ᱟᱠᱟᱱᱟ ᱠᱟᱸᱠᱮ ᱨᱳᱰ, ᱠᱟᱸᱠᱮ ᱠᱟᱱᱟ᱾ ᱟᱨ ᱤᱥᱠᱮ ᱵᱟᱫ ᱫᱚ ᱱᱟᱦᱟᱜ ᱥᱤᱴᱤ ᱪᱟᱵᱟᱜᱼᱟ, ᱟᱨ ᱩᱥᱠᱮ ᱵᱟᱫ ᱦᱟᱱᱛᱮ ᱛᱤᱱᱟᱹᱜ ᱥᱟᱺᱜᱤᱧ ᱱᱟᱦᱟᱜ ᱧᱮᱞᱮᱫ ᱜᱮᱭᱟ ᱵᱚᱱ᱾ ᱱᱚᱣᱟ ᱡᱟᱦᱟᱸ ᱪᱮᱛᱟᱱ ᱨᱮ ᱯᱩᱞ ᱵᱚᱱ ᱧᱮᱞ ᱧᱟᱢᱮᱜᱼᱟ, ᱛᱚ ᱚᱱᱟ ᱫᱚ ᱨᱤᱝ ᱨᱳᱰ ᱠᱟᱱᱟ ᱱᱟᱦᱟᱜ᱾ ᱛᱚ ᱜᱟᱛᱮ ᱠᱚ, ᱱᱚᱣᱟ ᱡᱟᱦᱟᱸ ᱨᱳᱰ ᱵᱚᱱ ᱧᱮᱞ ᱧᱟᱢᱮᱜᱼᱟ, ᱱᱚᱣᱟ ᱜᱮ ᱡᱤᱜᱽᱡᱮᱜᱽ ᱨᱳᱰ ᱯᱟᱛᱨᱟ ᱟᱹᱛᱩ ᱠᱟᱱᱟ᱾ ᱟᱨ ᱡᱟᱦᱟᱸ ᱫᱚ ᱯᱟᱛᱨᱟ ᱟᱹᱛᱩ ᱜᱷᱟᱴᱤ ᱭᱟ ᱵᱷᱮᱞᱤ ᱦᱚᱸᱵᱚᱱ ᱢᱮᱱᱮᱜᱼᱟ᱾ ᱟᱨ ᱱᱚᱰᱮᱱᱟᱜ ᱨᱳᱰ ᱧᱮᱞ ᱯᱮ, ᱛᱤᱱᱟᱹᱜ ᱱᱟᱯᱟᱭ ᱧᱮᱞᱚᱜ ᱠᱟᱱᱟ, ᱛᱤᱱᱟᱹᱜ ᱥᱟᱯᱷᱟ, ᱛᱤᱱᱟᱹᱜ ᱪᱚᱠᱟᱪᱚᱠ ᱧᱮᱞᱚᱜ ᱠᱟᱱᱟ᱾ ᱵᱟᱱᱟᱨ ᱯᱟᱦᱴᱟ ᱵᱩᱨᱩ ᱛᱮᱜᱮ ᱥᱟᱡᱟᱣ ᱟᱠᱟᱱᱟ, ᱛᱤᱱᱟᱹᱜ ᱯᱷᱟᱥᱴ ᱠᱞᱟᱥ ᱧᱮᱞᱚᱜ ᱠᱟᱱᱟ᱾ ᱡᱮᱢᱚᱱ ᱚᱠᱟ ᱞᱳᱱᱟᱣᱟᱞᱟ ᱥᱮ ᱚᱠᱟᱨᱮ ᱦᱮᱡ ᱟᱠᱟᱱ ᱞᱮᱠᱟ ᱵᱩᱡᱷᱟᱹᱜ ᱠᱟᱱᱟ, ᱮᱠᱫᱚᱢ ᱚᱱᱠᱟ ᱜᱮ ᱵᱩᱡᱷᱟᱹᱜ ᱠᱟᱱᱟ, ᱡᱟᱦᱟᱸ ᱨᱮ ᱮᱠᱫᱚᱢ ᱯᱷᱟᱥᱴ ᱠᱞᱟᱥ ᱥᱤᱱ ᱧᱮᱞ ᱛᱮᱜᱮ ᱮᱠᱫᱚᱢ ᱞᱳᱱᱟᱣᱟᱞᱟ ᱭᱟ ᱩᱛᱛᱚᱨᱟᱠᱷᱚᱸᱰ ᱠᱚᱨᱮ ᱚᱱᱠᱟᱱᱟᱜ ᱥᱤᱱ ᱢᱮᱱᱟᱜᱼᱟ, ᱡᱟᱦᱟᱸ ᱫᱚ ᱱᱚᱜᱼᱚ ᱱᱚᱝᱠᱟ ᱜᱮ ᱜᱷᱟᱴᱤ ᱢᱮᱱᱟᱜᱼᱟ ᱟᱨ ᱱᱚᱝᱠᱟ ᱜᱮ ᱵᱩᱡᱷᱟᱹᱜᱼᱟ᱾ ᱛᱚ ᱟᱹᱰᱤ ᱵᱮᱥ ᱵᱩᱡᱷᱟᱹᱜ ᱠᱟᱱᱟ᱾ ᱟᱨ ᱡᱟᱦᱟᱸ ᱢᱟᱲᱟᱝ ᱨᱮ ᱞᱮᱯᱷᱴ ᱥᱟᱭᱤᱰ ᱧᱮᱞᱚᱜ ᱠᱟᱱᱟ, ᱚᱱᱟ ᱫᱚ ᱯᱟᱛᱨᱟ ᱟᱹᱛᱩ ᱰᱮᱢ ᱜᱮ ᱧᱮᱞᱚᱜ ᱠᱟᱱᱟ᱾ ᱛᱚ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱱᱚᱰᱮ ᱫᱚ ᱥᱮᱴᱮᱨ ᱮᱱᱟᱞᱮ ᱯᱟᱛᱨᱟ ᱟᱹᱛᱩ᱾ ᱟᱨ ᱱᱤᱛᱚᱜ ᱪᱟᱞᱟᱜ ᱠᱟᱱᱟᱞᱮ᱾ ᱟᱨ ᱱᱚᱜᱼᱚᱭ ᱤᱧ ᱵᱚᱞᱚᱱ ᱠᱟᱱᱟ, ᱱᱚᱝᱠᱟ ᱛᱮ ᱪᱟᱞᱟᱜ ᱠᱟᱹᱱᱟᱹᱧ᱾ ᱪᱤᱞᱤ ᱵᱷᱟᱞᱟ ᱠᱚ ᱵᱮᱱᱟᱣ ᱟᱠᱟᱫᱮᱭᱟ ᱱᱚᱰᱮ ᱫᱚ? ᱟᱹᱰᱤ ᱟᱡᱤᱵ ᱜᱮ ᱫᱚ, ᱦᱮᱸᱫᱮ ᱜᱮ᱾ ᱟᱨ ᱪᱤᱞᱤ ᱠᱚ ᱵᱮᱱᱟᱣ ᱟᱠᱟᱫ ᱚᱱᱟ ᱫᱚ ᱵᱟᱹᱧ ᱵᱟᱰᱟᱭᱟ᱾ ᱱᱚᱣᱟ ᱱᱚᱰᱮ ᱠᱚ ᱵᱮᱱᱟᱣ ᱠᱟᱱᱟ᱾ ᱱᱚᱰᱮ ᱴᱤᱠᱤᱴ ᱫᱚᱞᱮ ᱴᱤᱠᱤᱴ ᱠᱮᱜᱼᱟ᱾ ᱟᱨ ᱱᱚᱝᱠᱟ ᱛᱮ ᱱᱟᱦᱟᱜ ᱞᱮ ᱵᱚᱞᱚᱱᱟ᱾ ᱟᱨ ᱱᱚᱛᱮ ᱨᱮ ᱱᱩᱭ ᱢᱟᱨᱟᱝ ᱩᱛᱟᱹᱨᱤᱡ, ᱱᱚᱜᱼᱚᱭ ᱧᱮᱞᱮ ᱯᱮ, ᱪᱮᱫ ᱠᱟᱱᱟ, ᱚᱠᱚᱭ ᱠᱟᱱᱟᱭ, ᱪᱮᱫ ᱦᱚᱸ ᱢᱟᱱᱮ ᱴᱷᱟᱹᱣᱠᱟᱹ ᱫᱚ ᱵᱟᱹᱧ ᱵᱩᱡᱷᱟᱹᱜ ᱠᱟᱱ ᱠᱷᱟᱱ᱾ ᱱᱤᱛᱚᱜ ᱫᱚ ᱰᱮᱢ ᱡᱟᱭᱜᱟ, ᱯᱟᱨᱠ ᱡᱟᱭᱜᱟᱧ ᱮᱱᱴᱨᱤ ᱠᱮᱜᱼᱟᱹᱧ᱾ ᱟᱨ ᱱᱤᱛᱚᱜ ᱤᱧ ᱪᱟᱞᱟᱜ ᱠᱟᱱᱟ, ᱱᱚᱜᱼᱚᱭ ᱵᱚᱞᱚᱱ ᱠᱟᱹᱱᱟᱹᱧ᱾ ᱟᱨ ᱱᱚᱣᱟ ᱫᱚ ᱚᱱᱟ ᱴᱤᱠᱤᱴ ᱜᱮ, ᱢᱟᱱᱮ ᱱᱚᱣᱟ ᱮᱢ ᱠᱷᱟᱱ ᱢᱟᱱᱮ ᱜᱚᱴᱟᱢ ᱧᱮᱞ ᱫᱟᱲᱮᱭᱟᱜᱼᱟ, ᱴᱤᱠᱤᱴ ᱟᱠᱟᱫ ᱟᱹᱧ ᱢᱮᱱᱛᱮ, ᱵᱟᱥ ᱚᱱᱟᱜᱮ᱾ ᱟᱨ ᱱᱚᱜᱼᱚᱭ ᱞᱮ ᱵᱚᱞᱚᱭᱮᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱟᱨᱠ ᱠᱚ ᱢᱮᱱᱟᱜᱼᱟ, ᱚᱱᱛᱮ ᱨᱮ ᱰᱮᱢ ᱠᱚ ᱢᱮᱱᱟᱜᱼᱟ᱾ ᱟᱨ ᱱᱚᱜᱼᱚ ᱱᱚᱝᱠᱟ ᱢᱮᱱᱟᱜᱼᱟ, ᱨᱳᱰ ᱫᱷᱟᱨᱮ ᱫᱷᱟᱨᱮ ᱱᱚᱜᱼᱚ ᱱᱚᱝᱠᱟ ᱠᱚ ᱵᱮᱱᱟᱣ ᱠᱟᱜᱼᱟ᱾ ᱟᱨ ᱱᱚᱜᱼᱚᱭ ᱨᱟᱭᱤᱴ ᱥᱟᱭᱤᱰ ᱨᱮᱫᱚ ᱱᱚᱜᱼᱚᱭ ᱯᱟᱨᱠ ᱢᱮᱱᱟᱜᱼᱟ, ᱱᱚᱜᱼᱚᱭ ᱜᱤᱫᱽᱨᱟᱹ ᱠᱚᱣᱟᱜ ᱟᱹᱰᱤ ᱢᱚᱡᱽ ᱜᱮ᱾ ᱱᱚᱜᱼᱚᱭ ᱫᱷᱟᱨᱮ ᱫᱷᱟᱨᱮ ᱛᱮ ᱟᱹᱰᱤ ᱵᱮᱥ ᱠᱚ ᱵᱮᱱᱟᱣ ᱠᱟᱜᱼᱟ᱾ ᱟᱨ ᱱᱚᱰᱮ ᱫᱚ ᱵᱳᱴᱤᱝ ᱞᱟᱹᱜᱤᱫ ᱱᱚᱜᱼᱚᱭ ᱦᱚᱨ ᱠᱟᱱᱟ, ᱱᱚᱸᱰᱮ ᱠᱚ ᱵᱮᱱᱟᱣ ᱠᱟᱜᱼᱟ, ᱫᱟᱜ ᱨᱮ ᱦᱟᱱᱛᱮ ᱛᱟᱠ ᱪᱟᱞᱟᱜᱼᱟ, ᱡᱟᱦᱟᱸ ᱫᱚ ᱵᱳᱴᱤᱝ ᱞᱟᱹᱜᱤᱫ ᱦᱟᱸᱰᱮ ᱫᱷᱟᱹᱵᱤᱡ ᱫᱮᱡ ᱠᱟᱛᱮᱢ ᱫᱮᱡᱚᱜᱼᱟ᱾ ᱟᱨ ᱚᱱᱟᱜᱮ ᱠᱟᱱᱟ᱾ ᱟᱨ ᱱᱚᱣᱟ ᱠᱚᱫᱚ ᱡᱚᱛᱚ ᱵᱳᱴ ᱠᱟᱱᱟ, ᱟᱞᱟᱜᱽ ᱟᱞᱟᱜᱽ ᱠᱤᱥᱤᱢᱟᱜ᱾ ᱡᱟᱦᱟᱸᱭ ᱠᱚ ᱡᱩᱫᱤ ᱯᱟᱛᱨᱟᱛᱩ ᱯᱮ ᱦᱤᱡᱩᱜᱼᱟ, ᱛᱚ ᱤᱧ ᱫᱚ ᱱᱤᱭᱟᱹᱜᱤᱧ ᱢᱮᱱᱟ ᱠᱤ ᱴᱷᱟᱱᱰᱟ ᱫᱤᱱ ᱦᱤᱡᱩᱜ ᱯᱮ᱾ ᱪᱤᱠᱟᱹᱛᱮ ᱩᱱᱟᱹᱜ ᱥᱤᱛᱩᱝ ᱠᱟᱱᱟ, ᱩᱫᱽᱜᱟᱹᱨ ᱠᱟᱱᱟ, ᱵᱮᱥ ᱵᱟᱝ ᱵᱩᱡᱷᱟᱹᱜ ᱠᱟᱱᱟ, ᱩᱦᱩᱠ ᱜᱮ ᱵᱩᱡᱷᱟᱹᱜ ᱠᱟᱱᱟ᱾ ᱵᱟᱴ ᱵᱮᱥ ᱫᱚ ᱵᱮᱥ ᱜᱮᱭᱟ, ᱫᱟᱜ ᱧᱮᱞᱛᱮ ᱵᱮᱥ ᱵᱩᱡᱷᱟᱹᱜᱼᱟ, ᱵᱟᱴ ᱴᱷᱟᱱᱰᱟ ᱫᱤᱱ ᱫᱚ ᱟᱨᱦᱚᱸ ᱢᱚᱥᱛ ᱵᱩᱡᱷᱟᱹᱜᱼᱟ᱾ ᱟᱨ ᱴᱷᱟᱱᱰᱟ ᱫᱤᱱ ᱦᱤᱡᱩᱜ ᱯᱮ, ᱟᱹᱰᱤ ᱵᱮᱥ ᱵᱩᱡᱷᱟᱹᱜᱼᱟ᱾ ᱱᱤᱛᱚᱜ ᱫᱚ ᱪᱮᱫ ᱠᱚ ᱢᱮᱱᱟᱜᱼᱟ, ᱢᱟᱲᱟᱝ ᱥᱮᱫ ᱧᱮᱞ ᱦᱩᱭᱩᱜᱼᱟ᱾ ᱱᱚᱰᱮ ᱵᱳᱴᱤᱝ ᱠᱚ ᱦᱩᱭᱩᱜ ᱠᱟᱱᱟ, ᱵᱟᱴ ᱤᱧ ᱫᱚ ᱟᱹᱰᱤ ᱥᱚᱠᱛᱚᱧ ᱵᱚᱛᱚᱨᱚᱜ ᱠᱟᱱᱟ᱾ ᱵᱟᱵᱟᱨᱮ, ᱩᱱᱟᱹᱜ ᱢᱟᱱᱮ ᱞᱮ ᱞᱮᱸᱜᱮᱫ ᱫᱟᱜ ᱧᱮᱞᱚᱜ ᱠᱟᱱᱟ, ᱵᱳᱴᱤᱝ ᱦᱚᱸ ᱵᱚᱛᱚᱨ ᱜᱮ ᱵᱩᱡᱷᱟᱹᱜ ᱠᱟᱱᱟ᱾ ᱤᱧ ᱫᱚ ᱱᱚᱛᱮ ᱨᱤᱧ ᱛᱤᱸᱜᱩ ᱟᱠᱟᱱᱟ ᱟᱨ ᱦᱚᱲ ᱠᱚᱫᱚ ᱠᱚ ᱵᱳᱴᱤᱝ ᱮᱜᱼᱟ, ᱦᱟᱱᱛᱮ ᱨᱮ ᱢᱮᱱᱟᱜ ᱠᱚᱣᱟ, ᱵᱟᱴ ᱤᱧ ᱫᱚ ᱟᱹᱰᱤ ᱵᱚᱛᱚᱨᱤᱧ ᱵᱩᱡᱷᱟᱹᱣᱮᱜᱼᱟ ᱵᱷᱟᱹᱭ, ᱱᱚᱣᱟ ᱠᱚᱫᱚ ᱵᱟᱹᱧ ᱤᱭᱟᱹ ᱫᱟᱲᱮᱭᱟᱜᱼᱟ᱾ ᱱᱚᱣᱟ ᱠᱚᱫᱚ ᱵᱳᱴᱤᱝ ᱠᱚᱫᱚ ᱫᱟᱜ ᱧᱮᱞ ᱛᱮᱜᱮ ᱵᱚᱛᱚᱨᱤᱧ ᱵᱩᱡᱷᱟᱹᱣᱟ, ᱡᱟᱦᱟᱸ ᱞᱮᱠᱟᱢ ᱧᱩᱨ ᱟᱠᱟᱱ ᱠᱷᱟᱱ᱾ ᱱᱚᱰᱮ ᱢᱚᱴᱚᱨ ᱵᱳᱴ ᱪᱟᱞᱟᱜ ᱠᱟᱱᱟ, ᱵᱚᱛᱚᱨ ᱜᱮ ᱧᱮᱞᱚᱜ ᱠᱟᱱᱟ᱾ ᱟᱹᱰᱤ ᱪᱮᱦᱨᱟᱭ ᱦᱚᱭᱮᱜᱼᱟ, ᱟᱹᱰᱤ ᱪᱮᱦᱨᱟ ᱵᱩᱡᱷᱟᱹᱜ ᱠᱟᱱᱟ᱾ ᱱᱚᱜᱼᱚ ᱱᱚᱝᱠᱟ ᱨᱳᱰ ᱠᱚ ᱵᱮᱱᱟᱣ ᱟᱠᱟᱫᱼᱟ ᱱᱚᱝᱠᱟ ᱛᱮ᱾ ᱱᱚᱰᱮ ᱱᱩᱠᱩ ᱠᱚ ᱵᱳᱴᱤᱝ ᱞᱟᱹᱜᱤᱫ ᱥᱮ ᱠᱚ ᱦᱩᱭ ᱠᱮᱜᱼᱟ, ᱫᱮᱡ ᱟᱠᱟᱱᱟ ᱠᱚ ᱱᱩᱠᱩ᱾ ᱱᱩᱠᱩ ᱧᱮᱞ ᱦᱩᱭᱩᱜᱼᱟ ᱢᱤᱫ ᱫᱷᱟᱣ᱾ ᱜᱤᱫᱽᱨᱟᱹ ᱢᱮᱱᱟᱭᱟ ᱦᱚᱯᱚᱱ ᱦᱚᱯᱚᱱᱤᱡ᱾ ᱫᱟᱜ ᱢᱟ ᱩᱱᱟᱹᱜ ᱦᱮᱞᱠᱟᱜ ᱠᱟᱱᱟ, ᱵᱚᱛᱚᱨ ᱜᱮ᱾ ᱫᱟᱜ ᱵᱚᱞᱚᱱ ᱠᱷᱟᱱ ᱵᱷᱤᱛᱤᱨ ᱨᱮ᱾ ᱱᱚᱰᱮ ᱱᱚᱜᱼᱚᱭ ᱰᱨᱤᱝᱠᱤᱝ ᱣᱟᱴᱟᱨ ᱢᱮᱱᱟᱜᱼᱟ, ᱫᱟᱜ ᱨᱮᱭᱟᱜ ᱥᱩᱵᱤᱫᱷᱟ ᱦᱚᱸ ᱢᱮᱱᱟᱜᱼᱟ ᱱᱚᱰᱮ᱾ ᱚᱱᱠᱟᱱ ᱡᱟᱭᱜᱟ ᱨᱮ ᱢᱮᱱᱟᱜᱼᱟ ᱥᱮ, ᱟᱹᱰᱤ ᱵᱮᱥ ᱜᱮ ᱵᱩᱡᱷᱟᱹᱜ ᱠᱟᱱᱟ, ᱵᱟᱯ ᱨᱮ᱾ ᱱᱚᱜᱼᱚᱭ ᱵᱳᱴᱤᱝ, ᱩᱱᱠᱩ ᱜᱮ ᱦᱟᱱᱠᱮ ᱠᱚ ᱤᱫᱤ ᱠᱮᱫ ᱠᱚᱣᱟ ᱥᱮ ᱦᱟᱱᱛᱮ ᱠᱚ ᱪᱟᱞᱟᱣᱮᱱᱟ? ᱦᱮᱸ, ᱱᱚᱜᱼᱚᱭ ᱜᱚᱴᱟ ᱜᱮ ᱵᱳᱴ ᱢᱮᱱᱟᱜᱼᱟ, ᱜᱚᱴᱟ᱾ ᱟᱢ ᱡᱟᱦᱟᱸ ᱨᱮᱜᱮᱢ ᱵᱳᱴᱤᱝ᱾ ᱜᱚᱴᱟ ᱦᱟᱱᱮ ᱰᱮᱢ ᱯᱟᱨᱚᱢ ᱨᱮ ᱦᱟᱱᱛᱮ ᱨᱮᱫᱚ ᱟᱹᱛᱩ ᱠᱚ ᱧᱮᱞᱚᱜ ᱠᱟᱱᱟ, ᱦᱟᱱᱮ ᱦᱟᱱᱛᱮ ᱨᱮᱫᱚ ᱟᱹᱛᱩ ᱠᱚ ᱢᱮᱱᱟᱜᱼᱟ᱾ ᱱᱟᱦᱟ ᱯᱟᱦᱴᱟ ᱨᱮᱦᱚᱸ ᱟᱹᱛᱩ ᱠᱚ ᱢᱮᱱᱟᱜᱼᱟ, ᱵᱩᱨᱩ ᱡᱟᱯᱟᱜ ᱨᱮ ᱮᱠᱫᱚᱢ ᱟᱹᱛᱩ ᱠᱚ ᱢᱮᱱᱟᱜᱼᱟ, ᱚᱱᱟ ᱰᱮᱢ ᱯᱟᱨᱚᱢ ᱨᱮ᱾ ᱟᱨ ᱱᱚᱜᱼᱚᱭ ᱮᱨᱳᱯᱞᱮᱱ ᱦᱤᱡᱩᱜ ᱠᱟᱱᱟ, ᱱᱚᱜᱼᱚᱭ ᱛᱟᱨᱟᱝ ᱪᱮᱛᱟᱱ ᱛᱮᱭᱟᱜ ᱮᱨᱳᱯᱞᱮᱱ ᱧᱮᱞᱚᱜ ᱠᱟᱱᱟ ᱥᱮ ᱵᱟᱝ? ᱥᱤᱛᱩᱝ ᱛᱮ ᱴᱷᱤᱠᱟᱹ ᱵᱟᱹᱧ ᱴᱷᱤᱠᱟᱹᱭᱮᱫᱼᱟ, ᱫᱮᱠᱷᱟᱜ ᱠᱟᱱᱟ ᱥᱮ ᱵᱟᱝ? ᱱᱚᱰᱮ ᱡᱤᱨᱟᱹᱜ ᱠᱟᱹᱱᱟᱹᱧ ᱱᱤᱛᱚᱝ ᱫᱚ, ᱵᱚᱛᱚᱨ ᱜᱮ ᱵᱩᱡᱷᱟᱹᱜ ᱠᱟᱱᱟ, ᱞᱮ ᱞᱮᱸᱜᱮᱫ ᱰᱮᱢ ᱧᱮᱞ ᱛᱤᱧ ᱞᱟᱸᱜᱟᱭᱮᱱᱟ, ᱛᱚ ᱡᱤᱨᱟᱹᱣ ᱧᱚᱜ ᱞᱮᱱ ᱜᱤᱧ ᱱᱤᱛᱚᱝ ᱫᱚ᱾ ᱟᱨ ᱩᱥᱠᱮ ᱵᱟᱫ ᱟᱨᱦᱚᱸ ᱫᱟᱬᱟ ᱦᱩᱭᱩᱜᱼᱟ, ᱢᱟᱲᱟᱝ ᱥᱮᱫ ᱧᱮᱞ ᱦᱩᱭᱩᱜᱼᱟ, ᱦᱟᱱᱛᱮ ᱵᱟᱞᱮ ᱯᱩᱨᱟᱹᱣ ᱠᱟᱜᱼᱟ ᱧᱮᱞ᱾ ᱪᱮᱫ ᱡᱚᱢᱟᱜ ᱠᱚᱭ ᱟᱹᱜᱩᱭᱮᱫᱼᱟ, ᱵᱟᱫᱟᱢ ᱠᱚ ᱥᱮ ᱪᱮᱫ ᱠᱚᱭ ᱟᱹᱜᱩᱭᱮᱫᱼᱟ᱾ ᱡᱚᱢᱟᱜ ᱠᱚ ᱡᱮᱛᱮᱭᱟᱜ ᱜᱮ ᱥᱩᱵᱤᱫᱷᱟ ᱢᱮᱱᱟᱜᱼᱟ ᱱᱚᱰᱮ, ᱨᱮᱥᱴᱩᱨᱮᱱᱴ ᱢᱮᱱᱟᱜᱼᱟ, ᱯᱷᱤᱨ ᱵᱷᱤᱛᱤᱨ ᱨᱮᱦᱚᱸ ᱨᱮᱥᱴᱩᱨᱮᱱᱴ ᱢᱮᱱᱟᱜᱼᱟ, ᱰᱮᱢ ᱵᱷᱤᱛᱤᱨ ᱨᱮ᱾ ᱛᱚ ᱡᱚᱛᱚᱣᱟᱜ ᱜᱮ ᱥᱩᱵᱤᱫᱷᱟ ᱢᱮᱱᱟᱜᱼᱟ᱾ ᱛᱚ ᱯᱩᱭᱥᱟᱹ ᱪᱮᱛᱟᱱ ᱨᱮ ᱠᱟᱛᱷᱟ, ᱯᱩᱭᱥᱟᱹ ᱡᱟᱦᱟᱸᱭᱟᱜ ᱛᱟᱦᱮᱱᱟ ᱩᱱᱤ ᱫᱚ ᱡᱮᱛᱮᱭᱟᱜ ᱮ ᱤᱭᱩᱡᱽ ᱫᱟᱲᱮᱭᱟᱜᱼᱟ᱾ ᱟᱞᱮ ᱫᱚ ᱚᱲᱟᱜ ᱠᱷᱚᱱ ᱫᱟᱠᱟ ᱞᱮ ᱟᱹᱜᱩ ᱟᱠᱟᱫᱼᱟ, ᱛᱚ ᱚᱱᱟ ᱫᱟᱠᱟ ᱜᱮ ᱱᱤᱛᱚᱜ ᱞᱮ ᱡᱚᱢᱟ᱾ ᱩᱥᱠᱮ ᱵᱟᱫ ᱟᱨᱦᱚᱸ ᱞᱮ ᱫᱟᱬᱟ ᱯᱩᱨᱟᱹᱣᱟ᱾ ᱚᱲᱟᱜ ᱠᱷᱚᱱ ᱫᱟᱠᱟ ᱟᱹᱜᱩ ᱟᱠᱟᱫ ᱞᱮ, ᱛᱚ ᱚᱱᱟ ᱡᱚᱢ ᱟᱞᱮ ᱱᱤᱛᱚᱝ᱾ ᱱᱚᱛᱮ ᱨᱮ ᱫᱩᱲᱩᱵ ᱡᱟᱭᱜᱟ ᱠᱚ ᱢᱮᱱᱟᱜᱼᱟ ᱟᱹᱰᱤ ᱵᱮᱥ, ᱛᱚ ᱱᱚᱰᱮ ᱞᱮ ᱡᱚᱢᱟ ᱟᱨ ᱞᱮ ᱧᱮᱞᱟ᱾ ᱟᱨᱦᱚᱸ ᱟᱹᱰᱤ ᱢᱟᱨᱟᱝ ᱛᱮ ᱵᱟᱹᱠᱤ ᱢᱮᱱᱟᱜ ᱜᱮᱭᱟ ᱧᱮᱞ, ᱛᱚ ᱯᱟᱨᱠ ᱠᱚ ᱟᱹᱣᱨᱤ ᱞᱮ ᱧᱮᱞ ᱦᱩᱭᱟ, ᱛᱚ ᱚᱱᱟ ᱠᱚᱞᱮ ᱧᱮᱞᱟ ᱟᱨ ᱩᱥᱠᱮ ᱵᱟᱫ ᱦᱟᱸᱜ ᱚᱲᱟᱜ ᱞᱮ ᱪᱟᱞᱟᱜᱼᱟ᱾ ᱱᱚᱰᱮ ᱯᱟᱱᱤᱨ ᱢᱮᱱᱟᱜᱼᱟ, ᱱᱚᱰᱮ ᱜᱷᱟᱸᱜᱽᱨᱟ ᱩᱛᱩ ᱟᱨ ᱱᱚᱜᱼᱚᱭ ᱛᱟᱞᱮ ᱯᱳᱞᱟᱣ ᱫᱟᱠᱟ᱾ ᱵᱟᱭ ᱦᱮᱡ ᱞᱮᱱᱟ, ᱛᱚ ᱱᱤᱛᱚᱜ ᱫᱚ ᱚᱱᱟᱜᱮ ᱯᱟᱱᱛᱮᱭᱮᱫᱟᱹᱧ ᱦᱟᱯᱮ ᱚᱠᱟᱨᱮ ᱚᱱᱛᱮ ᱪᱟᱞᱟᱣ ᱮᱱᱟ᱾ ᱦᱟᱭ᱾ ᱵᱟᱹᱧ ᱦᱟᱛᱟᱣᱮᱫ ᱛᱟᱭᱟ᱾ ᱵᱮᱪᱟᱨᱟ ᱦᱚᱸ ᱵᱟᱲᱟᱭᱟ, ᱵᱟᱹᱧ ᱦᱟᱛᱟᱣ ᱠᱟᱜ ᱛᱟᱭᱟ᱾ 20 रुपये से कम नहीं होगा। 20 रुपये इसका? ये तो ᱦᱟᱱᱮ ᱡᱟᱦᱟᱸ ᱯᱷᱟᱫᱟ ᱧᱮᱞᱚᱜ ᱠᱟᱱᱟ ᱥᱮ, ᱮᱠᱫᱚᱢ ᱢᱟᱱᱮ ᱰᱮᱢ ᱯᱟᱨᱚᱢ, ᱛᱚ ᱚᱱᱛᱮ ᱨᱮᱦᱚᱸ ᱵᱳᱴᱤᱝ ᱮᱜᱼᱟ ᱠᱚ, ᱚᱱᱛᱮ ᱨᱮᱦᱚᱸ ᱵᱳᱴ ᱢᱮᱱᱟᱜᱼᱟ᱾ ᱟᱨ ᱢᱟᱱᱮ ᱚᱱᱟ ᱵᱩᱨᱩ ᱢᱮᱱᱟᱜᱼᱟ, ᱛᱚ ᱵᱩᱨᱩ ᱱᱚᱣᱟ ᱫᱷᱟᱨᱮ ᱛᱮ ᱦᱚᱨ ᱦᱚᱸ ᱢᱮᱱᱟᱜᱼᱟ, ᱚᱱᱠᱟᱛᱮ ᱢᱚᱛᱞᱚᱵ ᱯᱷᱟᱫᱟ ᱜᱮᱭᱟ ᱚᱱᱛᱮ ᱫᱚ᱾ ᱱᱚᱛᱮ ᱠᱷᱚᱱ ᱦᱚᱸ ᱵᱳᱴᱤᱝ ᱚᱱᱠᱟ ᱢᱮᱱᱟᱜᱼᱟ᱾ ᱚᱱᱟᱛᱮ ᱢᱮᱱᱟᱜᱼᱟ, ᱩᱱᱤ ᱢᱮᱱᱟᱜᱼᱟ, ᱱᱚᱝᱠᱟ ᱛᱮᱦᱚᱸ ᱦᱤᱡᱩᱜ ᱦᱚᱨ ᱢᱮᱱᱟᱜᱼᱟ, ᱱᱚᱝᱠᱟ ᱢᱮᱱᱟᱜᱼᱟ᱾ ᱚᱠᱟ ᱠᱚᱨᱮ ᱵᱮᱱ ᱵᱚᱞᱚ ᱵᱮᱱ ᱦᱟᱛᱟᱣ ᱛᱟᱦᱮᱱᱟ ᱟᱨ ᱵᱮᱱ ᱪᱟᱞᱟᱜ ᱠᱟᱱᱟ᱾ ᱟᱹᱰᱤ ᱯᱷᱨᱮᱥ ᱜᱮ ᱵᱩᱡᱷᱟᱹᱜ ᱠᱟᱱᱟ ᱱᱚᱰᱮ ᱦᱮᱡ ᱠᱟᱛᱮᱫ, ᱟᱹᱰᱤ ᱱᱟᱯᱟᱭ ᱵᱩᱡᱷᱟᱹᱜ ᱠᱟᱱᱟ, ᱮᱠᱫᱚᱢ ᱢᱚᱱᱮ ᱠᱚ ᱯᱚᱨᱤᱵᱚᱨᱛᱚᱱ ᱮᱱᱟ, ᱟᱹᱰᱤ ᱱᱟᱯᱟᱭ᱾ ᱮᱱᱟᱝ ᱫᱚ ᱱᱚᱰᱮ ᱦᱚᱲ ᱵᱟᱠᱚ ᱛᱟᱦᱮᱸ ᱞᱮᱱᱟ, ᱟᱨ ᱱᱤᱛᱚᱝ ᱫᱚ ᱠᱟᱹᱴᱤᱡ ᱵᱷᱤᱲ ᱧᱚᱜ ᱟᱠᱟᱱᱟ, ᱵᱮᱥ ᱫᱷᱟᱨᱟ ᱵᱩᱡᱷᱟᱹᱜ ᱠᱟᱱᱟ᱾ ᱟᱨ ᱮᱱᱟᱝ ᱫᱚ ᱮᱠᱞᱟ ᱛᱮᱜᱮ, ᱢᱚᱛᱞᱚᱵ, ᱴᱤᱠᱤᱴ ᱦᱚᱸ ᱢᱟᱦᱸᱜᱟ ᱯᱟᱲᱟᱜ ᱠᱟᱱᱟ ᱛᱟᱦᱮᱸᱫ, ᱱᱤᱛᱚᱜ ᱫᱚ ᱴᱷᱤᱠ ᱟᱠᱟᱱᱟ, ᱵᱷᱤᱲ ᱠᱷᱟᱱ ᱠᱚᱢ ᱯᱟᱲᱟᱜᱼᱟ᱾ ᱟᱞᱟᱜᱽ ᱠᱤᱥᱤᱢᱟᱜ, ᱢᱚᱛᱞᱚᱵ, ᱰᱷᱚᱸᱜᱟ ᱢᱮᱱᱟᱜᱼᱟ, ᱡᱟᱦᱟᱸ ᱰᱷᱚᱸᱜᱟ ᱟᱢ ᱠᱩᱥᱤᱭᱟᱜ ᱟᱢ, ᱡᱟᱦᱟᱸ ᱨᱮᱴ ᱮᱢ ᱠᱩᱥᱤᱭᱟᱜᱼᱟ, ᱚᱱᱟ ᱨᱮ ᱫᱮᱡᱚᱜ ᱢᱮ᱾ ᱟᱨ ᱱᱚᱰᱮ ᱫᱚ ᱵᱞᱮᱠ ᱦᱚᱲ, ᱢᱚᱛᱞᱚᱵ, ᱱᱟᱦᱮᱞ ᱮ ᱜᱚᱜ ᱟᱠᱟᱫᱼᱟ᱾ ᱤᱥᱠᱟ ᱢᱚᱛᱞᱚᱵ ᱵᱩᱡᱷᱟᱹᱜ ᱠᱟᱱᱟ ᱩᱱᱤ ᱫᱚ ᱠᱤᱥᱟᱱ ᱠᱟᱱᱟᱭ᱾ ᱛᱚ ᱚᱱᱟ ᱞᱟᱹᱜᱤᱫ ᱠᱤᱥᱟᱱᱟᱜ ᱵᱷᱮᱥ ᱨᱮᱠᱚ ᱵᱮᱱᱟᱣ ᱟᱠᱟᱫᱮᱭᱟ᱾ ᱟᱨ ᱯᱤᱪᱷᱮ ᱥᱮᱫ ᱨᱮ ᱡᱟᱦᱟᱸᱭ ᱟᱡ ᱥᱟᱞᱟᱜ ᱢᱮᱱᱟᱭᱟ, ᱩᱱᱤ ᱫᱚ ᱠᱷᱟᱹᱧᱪᱤ ᱥᱮ ᱪᱮᱫ ᱫᱤᱯᱤᱞ ᱟᱠᱟᱫᱼᱟ᱾ ᱟᱨ ᱞᱟᱛᱟᱨ ᱨᱮ ᱵᱟᱨ ᱦᱚᱲ ᱱᱩᱠᱤᱱ ᱢᱮᱱᱟᱜ ᱠᱤᱱᱟ᱾ ᱟᱨ ᱱᱚᱜᱼᱚ ᱱᱚᱝᱠᱟ᱾ ᱟᱨ ᱱᱤᱛᱚᱜ ᱫᱚ ᱤᱧ ᱫᱚ ᱚᱰᱚᱠ ᱮᱱᱟᱹᱧ, ᱵᱟᱦᱨᱮ ᱠᱟᱱᱟ ᱱᱚᱣᱟ ᱫᱚ᱾ ᱮᱱᱴᱨᱤ ᱡᱟᱦᱟᱸ ᱨᱮ ᱦᱩᱭ ᱞᱮᱱᱟ, ᱚᱸᱰᱮ ᱜᱮ ᱱᱤᱛᱚᱜ ᱟᱣᱩᱴ ᱦᱩᱭᱩᱜ ᱠᱟᱱᱟ᱾ ᱟᱨ ᱡᱟᱦᱟᱸᱭ ᱠᱚ ᱯᱟᱛᱨᱟᱛᱩ ᱯᱮ ᱦᱤᱡᱩᱜᱼᱟ, ᱛᱚ ᱵᱟᱥ, ᱴᱨᱮᱱ, ᱭᱟ ᱛᱚ ᱟᱯᱱᱟ ᱜᱟᱹᱰᱤ ᱛᱮᱯᱮ ᱦᱮᱡ ᱫᱟᱲᱮᱭᱟᱜᱼᱟ᱾ ᱛᱚ ᱡᱚᱛᱚ ᱨᱚᱠᱚᱢ ᱥᱩᱵᱤᱫᱷᱟ ᱢᱮᱱᱟᱜᱼᱟ᱾ ᱟᱨ ᱨᱳᱰ ᱫᱷᱟᱨᱮ ᱨᱮᱜᱮ ᱢᱮᱱᱟᱜᱼᱟ, ᱛᱚ ᱚᱱᱟ ᱟᱹᱰᱤ ᱥᱩᱵᱤᱫᱷᱟ᱾ ᱛᱚ ᱟᱞᱮᱭᱟᱜ ᱡᱟᱨᱱᱤ ᱫᱚ ᱱᱚᱰᱮ ᱫᱷᱟᱹᱨᱤᱡ ᱜᱮ ᱯᱟᱛᱨᱟᱛᱩ ᱨᱮᱭᱟᱜ ᱫᱚ ᱛᱟᱦᱮᱸ ᱞᱮᱱᱟ᱾ ᱛᱚ ᱱᱤᱛᱚᱜ ᱫᱚ ᱚᱰᱚᱠ ᱮᱱᱟᱞᱮ, ᱪᱟᱞᱟᱜ ᱟᱞᱮ ᱱᱤᱛᱚᱝ ᱫᱚ᱾ ᱱᱤᱛᱚᱝ ᱫᱚ ᱯᱟᱞᱟᱱᱤ ᱯᱷᱚᱞ ᱥᱮ ᱪᱮᱫ ᱢᱮᱱᱟᱜᱼᱟ ᱚᱱᱛᱮ ᱨᱮ, ᱚᱱᱟ ᱞᱮ ᱧᱮᱞᱟ᱾ ᱟᱨ ᱩᱥᱠᱮ ᱵᱟᱫ ᱨᱤᱴᱟᱨᱱ ᱚᱲᱟᱜ ᱞᱮ ᱪᱟᱞᱟᱜᱼᱟ᱾ ᱪᱮᱫ ᱱᱤᱛᱚᱜ ᱫᱚ ᱚᱠᱟ ᱵᱚᱱ ᱪᱟᱞᱟᱜ ᱠᱟᱱᱟ ᱱᱤᱛᱚᱝ ᱫᱚ? ᱚ, ᱯᱟᱞᱟᱱᱤ ᱡᱚᱞᱚᱯᱨᱚᱯᱟᱛ ᱠᱚ ᱢᱮᱱᱟ᱾ ᱯᱟᱞᱟᱱᱤ᱾